ᱜᱟᱛᱮ ᱠᱚ, ᱛᱮᱦᱮᱧ ᱧᱟᱯᱟᱢ ᱠᱮᱫ ᱵᱚᱱᱟ ᱵᱷᱟᱨᱚᱛ ᱫᱤᱥᱚᱢ ᱨᱮᱱᱟᱜ ᱢᱤᱫᱴᱮᱱ ᱚᱱᱠᱟᱱ ᱠᱤᱥᱟᱱ ᱥᱟᱶᱛᱮ, ᱡᱟᱦᱟᱸᱭ ᱫᱚ ᱪᱟᱥ ᱠᱟᱛᱮ ᱠᱨᱳᱲᱯᱚᱛᱤ ᱵᱮᱱᱟᱣ ᱠᱟᱱᱟ, ᱟᱨ ᱚᱱᱟ ᱦᱚᱸ ᱟᱵᱚᱨᱮᱱ ᱥᱟᱱᱛᱷᱟᱞ ᱠᱟᱱᱟᱭ, ᱟᱵᱚᱨᱮᱱ ᱥᱟᱱᱛᱷᱟᱞ ᱠᱤᱥᱟᱱ ᱡᱟᱦᱟᱸᱭ ᱫᱚ ᱪᱟᱥ ᱠᱟᱛᱮ ᱠᱨᱳᱲᱯᱚᱛᱤ ᱵᱮᱱᱟᱣ ᱠᱟᱱᱟᱭ᱾ ᱛᱚ ᱜᱟᱛᱮ ᱠᱚ, ᱫᱮᱞᱟ ᱵᱚᱱ ᱵᱟᱲᱟᱭᱟ ᱩᱱᱤ ᱪᱮᱫ ᱞᱮᱠᱟᱛᱮ ᱪᱟᱥ ᱠᱟᱛᱮ ᱠᱨᱳᱲᱯᱚᱛᱤ ᱵᱮᱱᱟᱣ ᱠᱟᱱᱟ᱾ ᱛᱚ ᱫᱮᱞᱟ ᱵᱷᱤᱰᱤᱭᱳ ᱢᱟᱲᱟᱝ ᱥᱮᱫ ᱧᱮᱞ ᱛᱟᱵᱚᱱ ᱯᱮ᱾ ᱛᱚ ᱵᱚᱭᱦᱟ, ᱟᱢᱟᱜ ᱩᱯᱨᱩᱢ ᱫᱚ ᱪᱮᱫ ᱠᱟᱱᱟ? ᱤᱧ ᱦᱩᱭᱩᱜ ᱠᱟᱹᱱᱟᱹᱧ ᱨᱟᱡᱮᱥ ᱥᱚᱨᱮᱱ, ᱴᱟᱸᱰ ᱵᱟᱞᱤᱰᱤ ᱯᱚᱧᱪᱟᱭᱮᱛ, ᱠᱩᱵᱨᱤ ᱫᱷᱚᱣᱟ ᱴᱚᱞᱟ, ᱵᱳᱠᱟᱨᱳ, ᱡᱷᱟᱲᱠᱷᱚᱸᱰ᱾ ᱯᱤᱪᱷᱞᱟᱹ ᱵᱷᱤᱰᱤᱭᱳ ᱨᱮᱯᱮ ᱧᱮᱞ ᱧᱟᱢ ᱞᱮᱫ ᱛᱟᱵᱚᱱᱟ ᱵᱮᱞᱟᱛᱤ, ᱟᱨ ᱚᱱᱟ ᱨᱮᱭᱟᱜ ᱜᱮ ᱱᱮᱠᱥᱴ ᱵᱷᱤᱰᱤᱭᱳ ᱱᱚᱣᱟ ᱫᱚ ᱠᱟᱱᱟ ᱜᱨᱟᱯᱴᱮᱰ ᱵᱮᱸᱜᱟᱲ ᱦᱩᱭᱩᱜ ᱠᱟᱱᱟ᱾ ᱡᱟᱠᱤ ᱟᱵᱚ ᱵᱚᱱ ᱧᱮᱞ ᱧᱟᱢ ᱞᱮᱜᱼᱟ ᱜᱨᱟᱯᱴᱮᱰ ᱵᱮᱞᱟᱛᱤ, ᱟᱵ ᱵᱚᱱ ᱧᱮᱞᱟ, ᱫᱮᱞᱟ ᱵᱚᱱ ᱜᱨᱟᱯᱴᱮᱰ ᱵᱮᱸᱜᱟᱲ ᱪᱮᱫ ᱞᱮᱠᱟ ᱦᱩᱭᱩᱜᱼᱟ᱾ ᱛᱚ ᱵᱚᱭᱦᱟ ᱠᱚ, ᱱᱚᱣᱟ ᱠᱩᱠᱞᱤ ᱢᱤᱫᱴᱮᱱ ᱢᱮᱱᱟᱜᱼᱟ, ᱡᱮᱭᱥᱮ ᱵᱮᱸᱜᱟᱲ ᱢᱟᱞᱮ ᱟᱸᱡᱚᱢ ᱵᱟᱲᱟ ᱟᱠᱟᱫ ᱜᱮ, ᱢᱮᱱᱠᱷᱟᱱ ᱜᱨᱟᱯᱴᱮᱰ ᱵᱮᱸᱜᱟᱲ ᱫᱚ ᱵᱟᱞᱮ ᱟᱸᱡᱚᱢ ᱵᱟᱲᱟ ᱟᱠᱟᱫᱟ᱾ ᱛᱚᱵᱮ ᱞᱟᱹᱭ ᱟᱸᱡᱚᱢ ᱵᱚᱱ ᱢᱮ ᱡᱮ ᱜᱨᱟᱯᱴᱮᱰ ᱵᱮᱸᱜᱟᱲ ᱫᱚ ᱪᱮᱫ ᱠᱟᱱᱟ ᱟᱨ ᱱᱚᱣᱟ ᱨᱮ ᱪᱮᱫ ᱯᱷᱟᱭᱫᱟ ᱢᱮᱱᱟᱜᱼᱟ ᱟᱨ ᱪᱮᱫ ᱞᱮᱠᱟ ᱛᱮᱯᱮ ᱪᱟᱥᱮᱫ ᱠᱟᱱᱟ, ᱚᱱᱟ ᱞᱟᱹᱭ ᱥᱚᱫᱚᱨ ᱢᱮ᱾ ᱦᱳᱭ, ᱞᱟᱹᱭ ᱡᱚᱝ ᱠᱟᱛᱷᱟ ᱫᱚ ᱱᱚᱣᱟ ᱦᱩᱭᱩᱜ ᱠᱟᱱᱟ ᱡᱮ ᱜᱨᱟᱯᱴᱮᱰ ᱵᱮᱸᱜᱟᱲ ᱤᱭᱩᱴᱩᱵᱽ ᱠᱚᱨᱮ ᱦᱚᱸ ᱟᱭᱢᱟ ᱜᱟᱱ ᱵᱚᱱ ᱧᱮᱞ ᱧᱟᱢ ᱟᱠᱟᱫᱼᱟ, ᱢᱮᱱᱠᱷᱟᱱ ᱵᱟᱵᱚᱱ ᱵᱟᱲᱟᱭ ᱧᱟᱢᱟ᱾ ᱢᱮᱱᱠᱷᱟᱱ ᱛᱤᱦᱤᱧ ᱞᱟᱹᱭ ᱦᱩᱭᱩᱜᱼᱟ ᱵᱷᱟᱹᱞᱤ ᱠᱷᱚᱡ ᱛᱮ ᱡᱮ ᱜᱨᱟᱯᱴᱮᱰ ᱫᱚ ᱪᱮᱫ ᱠᱟᱱᱟ, ᱪᱮᱫᱟᱜ ᱵᱚᱱ ᱜᱨᱟᱯᱴᱮᱰᱟ ᱟᱨ ᱜᱨᱟᱯᱴᱮᱰ ᱨᱮᱱᱟᱜ ᱦᱟᱱ ᱪᱮᱫ ᱦᱩᱭᱩᱜᱼᱟ, ᱯᱷᱟᱭᱫᱟ ᱪᱮᱫ ᱦᱩᱭᱩᱜᱼᱟ᱾ ᱛᱚ ᱱᱚᱜᱼᱚᱭ ᱵᱚᱱ ᱧᱮᱞ ᱧᱟᱢᱮᱫᱼᱟ ᱜᱨᱟᱯᱴᱮᱰ, ᱱᱚᱣᱟ ᱫᱚ ᱪᱮᱛᱟᱱ ᱥᱮᱫ ᱫᱚ ᱱᱚᱨᱢᱟᱞ ᱦᱟᱭᱵᱨᱤᱰ ᱵᱮᱸᱜᱟᱲ ᱛᱟᱦᱮᱱᱟ, ᱢᱮᱱᱠᱷᱟᱱ ᱞᱟᱛᱟᱨ ᱥᱮᱫ ᱫᱚ ᱡᱟᱦᱟᱸᱴᱟᱜ ᱵᱚᱱ ᱢᱮᱛᱟᱜᱼᱟ ᱡᱟᱝᱞᱤ ᱵᱮᱸᱜᱟᱲ, ᱭᱟ ᱟᱵᱚ ᱥᱟᱱᱛᱟᱲ ᱛᱮᱫᱚ ᱵᱚᱱ ᱢᱮᱛᱟᱜᱼᱟ ᱡᱮ ᱫᱮᱦᱟᱛᱤ ᱵᱮᱸᱜᱟᱲ ᱡᱟᱦᱟᱸᱴᱟᱜ, ᱚᱱᱟ ᱫᱚ ᱜᱩᱴᱤ ᱞᱮᱠᱟ ᱡᱚᱜᱼᱟ, ᱡᱮ ᱱᱟᱞᱟ ᱟᱲᱮ ᱠᱚᱨᱮ ᱵᱚᱱ ᱧᱮᱞ ᱟᱠᱟᱫ ᱠᱷᱟᱱ, ᱡᱮ ᱢᱟᱨᱟᱝ ᱢᱟᱨᱟᱝ 10 ᱯᱷᱤᱴ 12 ᱯᱷᱤᱴ ᱮ ᱫᱟᱨᱮᱜᱼᱟ, ᱚᱱᱟ ᱪᱮᱛᱟᱱ ᱨᱮ ᱱᱩᱭ ᱫᱚᱠᱚ ᱜᱨᱟᱯᱴ ᱟᱠᱟᱫᱮᱭᱟ᱾ ᱜᱨᱟᱯᱴ ᱢᱟᱱᱮ ᱫᱚ ᱪᱮᱫ? ᱡᱮ ᱵᱮᱞᱟᱛᱤ ᱦᱚᱸᱵᱚᱱ ᱧᱮᱞ ᱞᱮᱜᱼᱟ ᱯᱤᱪᱷᱞᱟ ᱵᱟᱨ, ᱢᱮᱱᱠᱷᱟᱱ ᱜᱨᱟᱯᱴᱮᱰ ᱫᱚ ᱪᱮᱫ? ᱜᱨᱟᱯᱴᱮᱰ ᱫᱚ ᱱᱚᱣᱟ ᱡᱮ ᱩᱞ, ᱴᱮᱢᱨᱚᱥ ᱮᱢᱟᱱ ᱵᱚᱱ ᱧᱮᱞᱟ, ᱡᱟᱦᱟᱸᱴᱟᱜ ᱠᱚ ᱠᱟᱞᱢᱤᱭᱟ, ᱢᱤᱫᱴᱮᱱ ᱫᱟᱨᱮ ᱪᱚᱴ ᱨᱮ ᱮᱴᱟᱜ ᱟᱹᱱᱤᱡ ᱠᱚ ᱜᱮᱫ ᱠᱟᱛᱮ ᱠᱚ ᱡᱚᱲᱟᱣᱮᱭᱟ᱾ ᱥᱮᱢ ᱯᱨᱚᱥᱮᱥ, ᱱᱚᱣᱟ ᱫᱚ ᱞᱟᱛᱟᱨ ᱥᱮᱱ ᱮᱴᱟᱜ ᱵᱮᱸᱜᱟᱲ ᱠᱟᱱᱟ ᱟᱨ ᱪᱮᱛᱟᱱ ᱥᱮᱱ ᱮᱴᱟᱜ ᱠᱟᱱᱟ᱾ ᱞᱟᱛᱟᱨ ᱥᱮᱫ ᱫᱚ ᱯᱤᱭᱳᱨ ᱫᱮᱥᱤ ᱵᱨᱤᱰ ᱟᱨ ᱪᱮᱛᱟᱱ ᱥᱮᱫ ᱫᱚ ᱦᱟᱭᱵᱨᱤᱰ᱾ ᱟᱪᱪᱷᱟ᱾ ᱫᱮᱥᱤ ᱵᱨᱤᱰ ᱨᱮᱭᱟᱜ ᱫᱚ ᱱᱚᱣᱟ ᱦᱩᱭᱩᱜ ᱠᱟᱱᱟ ᱡᱮ ᱩᱱᱤᱭᱟᱜ ᱫᱚ ᱤᱢᱤᱭᱩᱱᱤᱴᱤ ᱵᱚᱦᱩᱛ ᱡᱟᱫᱟᱭ ᱛᱟᱦᱮᱱᱟ, ᱢᱟᱱᱮ ᱜᱟᱨᱢᱤ ᱦᱚᱸᱭ ᱡᱷᱮᱞᱟᱣᱟ ᱟᱨ ᱵᱟᱨᱥᱟᱛ ᱦᱚᱸᱭ ᱡᱷᱮᱞᱟᱣᱟ᱾ ᱟᱪᱪᱷᱟ᱾ ᱟᱨ ᱦᱟᱭᱵᱨᱤᱰᱟᱜ ᱫᱚ ᱱᱚᱣᱟ ᱯᱨᱚᱯᱷᱤᱴ ᱡᱮ ᱩᱱᱤ ᱫᱚ ᱟᱭᱢᱟ ᱜᱟᱱᱮ ᱡᱚᱜᱼᱟ᱾ ᱚᱱᱟᱛᱮ ᱫᱮᱥᱤ ᱪᱮᱛᱟᱱ ᱨᱮ ᱦᱟᱭᱵᱨᱤᱰ ᱠᱚ ᱜᱨᱟᱯᱴ ᱟᱠᱟᱜᱼᱟ᱾ ᱱᱚᱣᱟ ᱜᱮ ᱦᱩᱭᱩᱜ ᱠᱟᱱᱟ ᱜᱨᱟᱯᱴ ᱨᱮᱭᱟᱜ ᱟᱪᱪᱷᱟ ᱵᱚᱭᱦᱟ, ᱱᱚᱣᱟ ᱵᱮᱸᱜᱟᱲ ᱫᱚ ᱛᱤᱱᱟᱹᱜ ᱞᱟᱹᱴᱩ ᱫᱟᱨᱮᱜᱼᱟ ᱩᱥᱩᱞ? ᱱᱚᱣᱟ ᱵᱮᱸᱜᱟᱲ ᱫᱚ ᱡᱩᱫᱤ ᱵᱚᱱ ᱢᱮᱱᱟ, ᱢᱮᱱᱠᱷᱟᱱ ᱱᱤᱛᱚᱜ ᱫᱚ ᱱᱚᱣᱟ ᱫᱚ 1.5 ᱢᱟᱹᱦᱱᱟᱹ ᱨᱮᱭᱟᱜ ᱫᱟᱨᱮ ᱠᱟᱱᱟ, ᱡᱚ ᱠᱤ 2.5 ᱠᱷᱚᱡ 3 ᱯᱷᱤᱴ ᱢᱮᱱᱟᱜᱼᱟ᱾ ᱡᱚᱵᱠᱤ ᱱᱚᱣᱟ ᱯᱷᱚᱥᱚᱞ ᱯᱩᱨᱟᱹ 9 ᱠᱷᱚᱡ 10 ᱢᱟᱹᱦᱱᱟᱹ ᱪᱟᱞᱟᱜᱼᱟᱭ᱾ ᱛᱚ ᱤᱱᱟᱹᱜ ᱛᱮᱢᱟ ᱟᱭᱢᱟᱭ ᱫᱟᱨᱮᱜᱼᱟ, 8 ᱠᱷᱚᱱ, ᱢᱟᱱᱮ 7 ᱠᱷᱚᱱ 8 ᱯᱷᱤᱴ ᱛᱚᱠ ᱫᱟᱨᱮ ᱨᱮᱭᱟᱜ ᱥᱚᱢᱵᱷᱟᱵᱚᱱᱟ ᱛᱟᱦᱮᱱᱟ᱾ ᱚᱱᱟ ᱨᱮᱫᱚ ᱱᱤᱭᱩᱴᱨᱤᱥᱚᱱ ᱨᱮ ᱰᱤᱯᱮᱱᱰ ᱮᱫᱟᱭ ᱡᱮ ᱪᱮᱫ ᱞᱮᱠᱟᱛᱮ ᱯᱷᱟᱨᱴᱤᱜᱮᱥᱚᱱ ᱦᱩᱭᱩᱜᱼᱟ, ᱱᱚᱣᱟ ᱨᱮ ᱪᱮᱫ ᱠᱚ ᱠᱷᱟᱫᱽ᱾ ᱢᱮᱱᱠᱷᱟᱱ ᱱᱚᱣᱟ ᱫᱚ ᱯᱤᱭᱳᱨ ᱚᱨᱜᱟᱱᱤᱠ ᱠᱷᱟᱫᱽ ᱪᱟᱞᱟᱣ ᱦᱩᱭ ᱠᱟᱱᱟ᱾ ᱱᱤᱛᱚᱜ ᱦᱟᱹᱵᱤᱡ ᱛᱮ 7 ᱠᱷᱚᱱ 8 ᱯᱷᱤᱴ ᱨᱮᱠᱚᱨᱰ ᱦᱩᱭ ᱠᱟᱱᱟ ᱤᱱᱚᱨᱜᱟᱱᱤᱠ, ᱢᱟᱱᱮ ᱡᱟᱦᱟᱸᱴᱟᱜ ᱠᱮᱢᱤᱠᱮᱞ ᱠᱷᱟᱫᱽ ᱦᱩᱭᱩᱜ ᱠᱟᱱᱟ, ᱨᱟᱥᱟᱭᱱᱤᱠ ᱫᱣᱟᱨᱟ᱾ ᱟᱪᱪᱷᱟ᱾ ᱢᱮᱱᱠᱷᱟᱱ ᱱᱤᱛᱚᱜ ᱧᱮᱞ ᱦᱩᱭᱩᱜᱼᱟ ᱡᱮ ᱱᱚᱣᱟ ᱫᱚ ᱚᱨᱜᱟᱱᱤᱠ ᱨᱮ ᱱᱤᱱᱟᱹᱜ ᱵᱟᱲᱦᱤᱭᱟ ᱨᱮᱡᱟᱞᱴ ᱢᱮᱱᱟᱜᱼᱟ᱾ ᱟᱵ ᱫᱮᱠᱷᱟ ᱪᱟᱦᱤ ᱟᱱᱮ ᱣᱟᱞᱟ ᱥᱚᱢᱚᱭ ᱨᱮ ᱪᱮᱫ ᱞᱮᱠᱟ ᱦᱩᱭᱩᱜᱼᱟ, ᱚᱱᱟ ᱨᱮᱭᱟᱜ ᱵᱷᱤᱰᱤᱭᱳ ᱦᱚᱸᱵᱚᱱ ᱧᱮᱞ ᱧᱟᱢᱟ ᱡᱮ ᱛᱟᱭᱚᱢ ᱢᱟᱲᱟᱝ᱾ ᱡᱚᱛᱚ ᱠᱷᱚᱱ ᱵᱷᱟᱹᱜᱤ ᱠᱟᱛᱷᱟ ᱢᱟ ᱱᱚᱣᱟ ᱠᱟᱱᱟ ᱠᱤ ᱱᱚᱰᱮ ᱡᱟᱦᱟᱸ ᱠᱚ ᱪᱟᱥᱮᱫ ᱠᱟᱱᱟ ᱱᱩᱠᱩ ᱵᱚᱭᱦᱟ ᱛᱟᱠᱚ, ᱱᱚᱰᱮ ᱮᱠᱫᱚᱢ ᱯᱤᱭᱳᱨ ᱚᱨᱜᱟᱱᱤᱠ, ᱡᱟᱦᱟᱸ ᱵᱚᱱ ᱢᱮᱱ ᱫᱟᱲᱮᱭᱟᱜᱼᱟ ᱮᱠᱫᱚᱢ ᱠᱮᱢᱤᱠᱮᱞ ᱫᱚ ᱵᱟᱝ ᱠᱚ ᱤᱭᱩᱡᱮᱫ ᱠᱟᱱᱟ, ᱱᱟᱥᱮ ᱦᱚᱸ ᱠᱮᱢᱤᱠᱮᱞ ᱵᱟᱝ ᱠᱚ ᱤᱭᱩᱡᱮᱫ ᱠᱟᱱᱟ᱾ ᱡᱟᱦᱟᱸ ᱫᱚ ᱟᱵᱚ ᱤᱭᱩᱨᱤᱭᱟ, DAP ᱠᱚᱵᱚᱱ ᱤᱭᱩᱡᱽ ᱛᱟᱦᱮᱱᱟ, ᱚᱱᱟ ᱫᱚ ᱱᱟᱥᱮ ᱦᱚᱸ ᱵᱟᱝ ᱠᱚ ᱤᱭᱩᱡᱮᱫ ᱠᱟᱱᱟ᱾ ᱛᱚ ᱵᱚᱭᱦᱟ ᱴᱷᱮᱱ ᱵᱚᱱ ᱠᱩᱞᱤᱭᱟ ᱠᱤ ᱚᱨᱜᱟᱱᱤᱠ ᱤᱭᱩᱡᱽ ᱟᱨ ᱵᱤᱱᱟᱹ, ᱢᱚᱛᱞᱚᱵ ᱡᱟᱦᱟᱸ ᱠᱮᱢᱤᱠᱮᱞ ᱤᱭᱩᱡᱽ ᱨᱮ ᱦᱟᱹᱱᱤ ᱪᱮᱫ ᱢᱮᱱᱟᱜᱼᱟ? ᱦᱮᱸ, ᱱᱚᱣᱟ ᱦᱚᱸ ᱟᱹᱰᱤ ᱵᱟᱲᱦᱤᱭᱟ ᱠᱩᱠᱞᱤ ᱠᱟᱱᱟ ᱡᱮ ᱦᱟᱹᱱ ᱪᱮᱫ ᱢᱮᱱᱟᱜᱼᱟ ᱡᱮ ᱠᱮᱢᱤᱠᱮᱞ ᱤᱭᱩᱡᱽ ᱟᱨ ᱵᱤᱱᱟ ᱠᱮᱢᱤᱠᱮᱞ ᱨᱮ᱾ ᱠᱮᱢᱤᱠᱮᱞ ᱫᱚ ᱪᱮᱫ ᱦᱩᱭᱩᱜ ᱠᱟᱱᱟ? ᱡᱮ ᱟᱪᱪᱷᱟ ᱯᱨᱚᱯᱷᱤᱴ ᱞᱟᱹᱜᱤᱫ, ᱢᱮᱱᱠᱷᱟᱱ ᱤᱧ ᱫᱚ ᱢᱤᱫᱴᱮᱱ ᱠᱟᱛᱷᱟᱧ ᱢᱮᱱᱟ, ᱡᱩᱫᱤᱢ ᱟᱨᱡᱟᱣᱟ ᱠᱷᱟᱡ ᱢᱟᱲᱟᱝ ᱛᱚ ᱟᱢᱮᱢ ᱡᱚᱢᱟ, ᱯᱷᱤᱨ ᱡᱟᱦᱟᱸᱭ ᱠᱮᱢᱤᱠᱮᱞᱮᱢ ᱠᱷᱤᱭᱟᱣᱮᱭᱟ᱾ ᱦᱳᱭ, ᱦᱳᱭ᱾ ᱮᱱᱠᱷᱟᱱ ᱫᱚ ᱠᱮᱢᱤᱠᱮᱞ ᱫᱚ ᱟᱯᱱᱟᱨ ᱛᱮ ᱪᱟᱥ ᱠᱟᱛᱮ ᱠᱮᱢᱤᱠᱮᱞ ᱫᱚ ᱪᱮᱫᱟᱜ ᱮᱢ ᱡᱚᱢᱟ? ᱟᱢᱮᱢ ᱡᱚᱢᱟ, ᱟᱢ ᱚᱲᱟᱜ ᱦᱚᱲ ᱠᱚ ᱡᱚᱢᱟ᱾ ᱚᱱᱟᱛᱮ ᱥᱚᱵ ᱠᱷᱚᱡ ᱢᱟᱲᱟᱝ ᱨᱮ ᱦᱩᱫᱤᱥ ᱦᱩᱭᱩᱜ ᱪᱟᱹᱦᱤ ᱡᱮ ᱠᱮᱢᱤᱠᱮᱞ ᱠᱷᱮᱛᱤ ᱫᱚᱵᱚᱱ ᱵᱚᱱᱫ ᱢᱟ ᱟᱨ ᱨᱟᱥᱟᱭᱱᱤᱠ ᱠᱷᱮᱛᱤ ᱠᱷᱚᱱ ᱫᱚ ᱱᱚᱣᱟ ᱡᱮᱣᱤᱠ ᱥᱮᱱ ᱵᱚᱱ ᱛᱟᱲᱟᱢ ᱢᱟ᱾ ᱱᱚᱣᱟᱛᱮ ᱱᱚᱣᱟ ᱯᱷᱟᱭᱫᱟ ᱦᱩᱭᱩᱜᱼᱟ ᱡᱮ ᱫᱷᱤᱨᱮ ᱫᱷᱤᱨᱮ ᱱᱤᱛᱚᱜ ᱵᱚᱱ ᱧᱮᱞ ᱮᱫᱟ ᱡᱟᱢᱤᱱ ᱨᱮᱱᱟᱜ ᱡᱟᱦᱟᱸᱴᱟᱜ ᱡᱮ ᱩᱨᱵᱚᱨᱚᱠ ᱪᱷᱟᱢᱛᱟ, ᱤᱢᱤᱭᱩᱱᱤᱴᱤ ᱠᱷᱟᱛᱚᱢᱚᱜ ᱠᱟᱱᱟ᱾ ᱟᱱᱮ ᱣᱟᱞᱟ ᱥᱚᱢᱚᱭ ᱨᱮ ᱯᱟᱭᱫᱟᱣᱟᱨ ᱦᱚᱸ ᱠᱚᱢ ᱦᱩᱭᱩᱜᱼᱟ, ᱞᱮᱠᱤᱱ ᱚᱨᱜᱟᱱᱤᱠ ᱨᱮ ᱚᱱᱟ ᱨᱮ ᱩᱞᱴᱟ ᱵᱤᱯᱨᱤᱛ, ᱡᱮᱛᱱᱟ ᱚᱨᱜᱟᱱᱤᱠ ᱵᱚᱱ ᱤᱭᱩᱡᱟ ᱟᱱᱮ ᱣᱟᱞᱟ ᱥᱚᱢᱚᱭ ᱨᱮ ᱤᱱᱟᱹᱜ ᱜᱮ ᱟᱨᱚ ᱩᱛᱯᱟᱫᱚᱱ ᱵᱟᱲᱦᱟᱜᱼᱟ᱾ ᱡᱩᱫᱤ ᱱᱤᱭᱟᱹ ᱵᱮᱨ ᱱᱩᱭ ᱫᱟᱨᱮ ᱠᱷᱚᱱ 5 ᱠᱤᱞᱳ ᱡᱚᱭᱮᱱᱟ, ᱛᱚ ᱟᱜᱽᱞᱟ ᱯᱷᱚᱥᱚᱞ 10 ᱠᱤᱞᱳ ᱡᱚᱜᱼᱟ᱾ ᱟᱱᱮ ᱣᱟᱞᱟ ᱥᱚᱢᱚᱭ ᱨᱮ ᱟᱨᱚᱭ ᱵᱟᱲᱦᱟᱜᱼᱟ᱾ ᱞᱮᱠᱤᱱ ᱤᱱᱚᱨᱜᱟᱱᱤᱠ ᱢᱟᱱᱮ ᱠᱮᱢᱤᱠᱮᱞ ᱨᱮᱫᱚ ᱚᱱᱟ ᱫᱚ ᱵᱟᱭ ᱦᱩᱭ ᱫᱟᱲᱮᱭᱟᱜᱼᱟ᱾ ᱱᱤᱭᱟᱹ ᱥᱟᱞ ᱡᱩᱫᱤ 5 ᱠᱤᱞᱳ DAP ᱞᱟᱜᱟᱣ ᱮᱱᱟ, ᱛᱚ ᱟᱜᱽᱞᱟ ᱥᱟᱞ 10 ᱠᱤᱞᱳ ᱮᱢᱚᱜ ᱦᱩᱭᱩᱜᱼᱟ, ᱛᱟᱨᱯᱚᱨ 15, ᱟᱨ ᱡᱚ ᱦᱚᱸᱭ ᱠᱚᱢᱚᱜᱼᱟ᱾ ᱟᱨ ᱚᱱᱟ ᱥᱟᱶ ᱥᱟᱶᱛᱮ ᱵᱤᱢᱟᱨᱤ ᱦᱚᱸ ᱟᱭᱢᱟ ᱟᱞᱟᱜᱽ ᱟᱞᱟᱜᱽ ᱜᱮ ᱧᱮᱞ ᱧᱟᱢᱚᱜᱼᱟ᱾ ᱛᱚ ᱧᱮᱞ ᱠᱮᱫᱟ ᱵᱚᱱ ᱪᱮᱫ ᱞᱮᱠᱟ ᱵᱚᱭᱦᱟᱭ ᱞᱟᱹᱭᱟᱫ ᱵᱚᱱᱟ, ᱟᱨ ᱥᱟᱹᱨᱤ ᱜᱮ ᱱᱚᱣᱟ ᱫᱚ ᱡᱩᱫᱤ ᱠᱮᱢᱤᱠᱮᱞ ᱵᱚᱱ ᱡᱚᱢᱮᱫ ᱠᱟᱱᱟ, ᱛᱚ ᱱᱮᱛᱟᱨ ᱵᱚᱱ ᱧᱮᱞᱮᱫ ᱠᱟᱱᱟ ᱦᱩᱰᱤᱧ ᱦᱩᱰᱤᱧ ᱩᱢᱮᱨ ᱨᱮᱜᱮ ᱟᱹᱰᱤ ᱨᱚᱠᱚᱢ ᱟᱡᱟᱨ ᱦᱩᱭᱩᱜ ᱠᱟᱱᱟ, ᱨᱳᱜᱽ ᱦᱤᱡᱩᱜ ᱠᱟᱱᱟ᱾ ᱡᱮᱢᱚᱱ ᱤᱧᱟᱹᱜ ᱜᱮᱯᱮ ᱧᱮᱞ ᱞᱮ, ᱡᱮ ᱛᱷᱚᱲᱟ ᱫᱤᱱ ᱞᱟᱦᱟ ᱜᱮ ᱤᱧ ᱡᱟᱦᱟᱸ ᱦᱟᱨᱴ ᱵᱤᱢᱟᱨᱤ ᱦᱩᱭ ᱞᱮᱱ ᱛᱤᱧᱟᱹ᱾ ᱛᱚ ᱦᱩᱫᱤᱥ ᱫᱟᱲᱮᱭᱟᱜ ᱯᱮ, ᱱᱤᱭᱟᱹ ᱩᱢᱮᱨ ᱨᱮ ᱤᱧᱟᱹᱜ ᱦᱟᱨᱴ ᱵᱤᱢᱟᱨᱤ ᱦᱩᱭ ᱞᱮᱱ ᱛᱤᱧᱟᱹ, ᱛᱚ ᱱᱚᱣᱟ ᱪᱤᱠᱟᱹᱛᱮ ᱦᱩᱭᱱᱟ? ᱟᱨ ᱚᱸᱰᱮ ᱰᱚᱠᱴᱚᱨ ᱠᱚ ᱞᱟᱹᱭᱮᱫ ᱛᱟᱦᱮᱱᱟ, ᱱᱮᱛᱟᱨ ᱡᱟᱦᱟᱸ ᱚᱨᱜᱟᱱᱤᱠ, ᱡᱟᱦᱟᱸ ᱤᱱᱚᱨᱜᱟᱱᱤᱠ ᱡᱟᱦᱟᱸ ᱵᱚᱱ ᱢᱮᱱ ᱫᱟᱲᱮᱭᱟᱜᱼᱟ, ᱠᱮᱢᱤᱠᱮᱞ ᱥᱚᱵᱽᱡᱤ ᱠᱚᱵᱚᱱ ᱡᱚᱢ ᱮᱫᱟ ᱥᱮ ᱯᱷᱚᱞ ᱠᱚ ᱡᱟᱦᱟᱱᱟᱜ ᱠᱚ, ᱚᱱᱟ ᱦᱚᱛᱮᱡ ᱛᱮᱜᱮ ᱠᱟᱹᱦᱤ ᱱᱟ ᱠᱟᱹᱦᱤ ᱠᱟᱹᱴᱤᱡ ᱵᱟᱝ ᱠᱟᱹᱴᱤᱡ ᱨᱤᱡᱮᱱ ᱫᱚ ᱢᱮᱱᱟᱜ ᱜᱮᱭᱟ, ᱡᱟᱦᱟᱸ ᱱᱚᱣᱟ ᱠᱚ ᱡᱚᱢ ᱛᱮᱜᱮ ᱦᱩᱰᱤᱧ ᱦᱩᱰᱤᱧ ᱩᱢᱮᱨ ᱨᱮᱜᱮ ᱟᱹᱰᱤ ᱵᱟᱹᱲᱤᱡ ᱵᱟᱹᱲᱤᱡ ᱡᱟᱦᱟᱸ ᱵᱚᱱ ᱢᱮᱱ ᱫᱟᱲᱮᱭᱟᱜᱼᱟ ᱵᱤᱢᱟᱨᱤ ᱠᱚ ᱦᱤᱡᱩᱜ ᱠᱟᱱᱟ᱾ ᱛᱚ ᱱᱚᱣᱟ ᱨᱮ ᱟᱹᱰᱤ, ᱢᱚᱛᱞᱚᱵ ᱢᱤᱫᱴᱮᱱ ᱡᱟᱦᱟᱸ ᱯᱞᱟᱥ ᱯᱚᱭᱮᱱᱴ ᱮ ᱞᱟᱹᱭ ᱠᱮᱫ ᱛᱟᱵᱚᱱᱟ ᱵᱚᱭᱦᱟ, ᱠᱤ ᱚᱨᱜᱟᱱᱤᱠ ᱡᱚᱢ ᱞᱮᱠᱷᱟᱱ ᱫᱚ ᱨᱳᱜᱽ ᱟᱡᱟᱨ ᱠᱚ ᱵᱟᱝ ᱧᱟᱢᱟ, ᱟᱨ ᱟᱢᱮᱢ ᱡᱚᱢᱟ ᱡᱟᱦᱟᱸᱴᱟᱜ, ᱚᱱᱟᱨᱮ ᱪᱮᱫᱟᱜ ᱠᱮᱢᱤᱠᱮᱞ ᱮᱢ ᱤᱭᱩᱡᱟ? ᱟᱹᱰᱤ ᱵᱷᱟᱜᱮ ᱠᱟᱛᱷᱟᱭ ᱞᱟᱹᱭ ᱠᱟᱱᱟ᱾ ᱫᱚᱥᱟᱨ ᱠᱩᱠᱞᱤ ᱱᱚᱣᱟ ᱵᱚᱱ ᱠᱩᱞᱤᱭᱮᱭᱟ, ᱛᱚ ᱵᱚᱭᱦᱟ, ᱱᱚᱰᱮ ᱠᱚ ᱪᱮᱫ ᱪᱮᱫ ᱯᱮ ᱪᱟᱥ ᱠᱟᱫᱟ ᱱᱚᱰᱮ ᱫᱚ? ᱦᱮᱸ, ᱱᱤᱭᱟᱹ ᱵᱟᱛᱟᱨ ᱛᱚ ᱱᱚᱰᱮ ᱵᱮᱸᱜᱟᱲ, ᱵᱮᱞᱟᱛᱤ ᱟᱨ ᱢᱤᱨᱪᱟ ᱢᱮᱱᱟᱜᱼᱟ᱾ ᱟᱪᱪᱷᱟ᱾ ᱵᱷᱤᱰᱤᱭᱳ ᱠᱚ ᱮᱢᱟᱱ ᱦᱟᱸᱜ ᱵᱚᱱ ᱧᱮᱞ ᱧᱟᱢᱟ, ᱢᱤᱨᱪᱟ ᱨᱮᱱᱟᱜ ᱦᱚᱸ, ᱦᱮᱸ᱾ ᱚᱱᱟ ᱦᱚᱸ ᱯᱤᱭᱳᱨ ᱚᱨᱜᱟᱱᱤᱠ, ᱚᱱᱟ ᱦᱚᱸ ᱜᱨᱟᱯᱴᱮᱰ ᱜᱮ᱾ ᱛᱚ ᱱᱤᱛᱚᱜ ᱫᱚ ᱢᱩᱠᱷᱭᱚ ᱯᱮᱭᱟ ᱯᱷᱚᱥᱚᱞ ᱜᱮ ᱢᱮᱱᱟᱜᱼᱟ, ᱜᱨᱟᱯᱴᱮᱰ ᱵᱮᱸᱜᱟᱲ, ᱜᱨᱟᱯᱴᱮᱰ ᱵᱮᱞᱟᱛᱤ ᱟᱨ ᱢᱟᱹᱨᱤᱪ᱾ ᱚᱱᱟ ᱦᱚᱸ ᱜᱨᱟᱯᱴᱮᱰ ᱜᱮ? ᱦᱮᱸ, ᱜᱨᱟᱯᱴᱮᱰ ᱜᱮ᱾ ᱛᱚ ᱛᱤᱱᱟᱹᱜ ᱛᱤᱱᱟᱹᱜ ᱢᱟᱛᱨᱟ ᱨᱮᱯᱮ ᱪᱟᱥ ᱠᱟᱫᱟ? ᱢᱟᱹᱨᱤᱪ ᱛᱤᱱᱟᱹᱜ ᱢᱮᱱᱟᱜᱼᱟ, ᱵᱮᱸᱜᱟᱲ ᱛᱤᱱᱟᱹᱜ ᱢᱮᱱᱟᱜᱼᱟ, ᱵᱮᱞᱟᱛᱤ ᱛᱤᱱᱟᱹᱜ ᱢᱮᱱᱟᱜᱼᱟ? ᱢᱟᱱᱮ ᱴᱳᱴᱟᱞ 4 ᱮᱠᱚᱨ ᱨᱮ ᱢᱮᱱᱟᱜᱼᱟ᱾ 4 ᱮᱠᱚᱨ? ᱦᱮᱸ, ᱚᱱᱟᱨᱮ 4500 ᱵᱮᱞᱟᱛᱤ ᱢᱮᱱᱟᱜᱼᱟ, ᱢᱟᱱᱮ, ᱟᱪᱪᱷᱟ, 4500᱾ ᱟᱨ ᱵᱮᱸᱜᱟᱲ ᱢᱮᱱᱟᱜ ᱟᱠᱟᱜᱼᱟ 3500, 3500, ᱟᱨ 2500 ᱢᱮᱱᱟᱜ ᱟᱠᱟᱜᱼᱟ ᱢᱤᱨᱪᱟ᱾ ᱚ, ᱟᱹᱰᱤ ᱟᱹᱰᱤ ᱥᱟᱨᱦᱟᱣ᱾ ᱟᱸᱡᱚᱢ ᱠᱮᱫᱟ ᱯᱮ, 4 ᱮᱠᱚᱨ ᱡᱚᱢᱤᱱ ᱨᱮ, ᱢᱚᱛᱞᱚᱵ ᱡᱟᱭᱜᱟ ᱨᱮᱠᱚ ᱩᱱᱟᱹᱜ ᱵᱮᱥ ᱠᱚ ᱪᱟᱥ ᱠᱟᱫᱟ, ᱡᱟᱦᱟᱸ ᱵᱚᱱ ᱧᱮᱞ ᱫᱟᱲᱮᱭᱟᱜ ᱠᱟᱱᱟ᱾ ᱟᱨ ᱪᱟᱥ ᱠᱟᱛᱮ ᱤᱱᱟᱹᱜ ᱵᱮᱥ ᱛᱟᱹᱨᱤᱠᱟ ᱛᱮᱠᱚ ᱪᱟᱥ ᱠᱟᱫᱟ, ᱡᱟᱦᱟᱸ ᱰᱨᱤᱯ ᱤᱨᱤᱜᱮᱥᱚᱱ ᱢᱮᱛᱷᱚᱰ ᱛᱮᱠᱚ ᱪᱟᱥ ᱠᱟᱫᱟ, ᱡᱟᱦᱟᱸ ᱫᱚᱵᱚᱱ ᱧᱮᱞ ᱫᱟᱲᱮᱭᱟᱜ ᱠᱟᱱᱟ, ᱱᱚᱜᱼᱚ ᱱᱤᱝᱠᱟᱹ ᱡᱟᱦᱟᱸ ᱯᱞᱟᱥᱴᱤᱠ ᱞᱟᱜᱟᱣ ᱢᱮᱱᱟᱜᱼᱟ, ᱟᱨ ᱱᱚᱣᱟ ᱨᱮ ᱵᱷᱤᱛᱨᱤ ᱨᱮ ᱯᱟᱭᱤᱯ ᱞᱟᱜᱟᱣ ᱢᱮᱱᱟᱜᱼᱟ, ᱟᱨ ᱯᱟᱭᱤᱯ ᱨᱮ ᱡᱟᱦᱟᱸ ᱡᱟᱦᱟᱸ ᱨᱮ ᱫᱟᱨᱮ ᱢᱮᱱᱟᱜᱼᱟ, ᱚᱱᱠᱟᱱ ᱴᱷᱮᱱ ᱛᱷᱚᱲᱟ ᱛᱷᱚᱲᱟ ᱫᱟᱜ ᱡᱚᱨᱚᱜᱼᱟ, ᱡᱟᱦᱟᱸ ᱵᱚᱱ ᱢᱮᱱ ᱫᱟᱲᱮᱭᱟᱜᱼᱟ ᱢᱤᱫᱴᱮᱱ ᱫᱟᱜ ᱨᱮᱱᱟᱜ ᱵᱟᱪᱚᱛ ᱦᱚᱸ ᱢᱮᱱᱟᱜᱼᱟ ᱱᱚᱣᱟ ᱨᱮ, ᱡᱟᱦᱟᱸ ᱛᱤᱱᱟᱹᱜ ᱞᱟᱹᱠᱛᱤ ᱢᱮᱱᱟᱜᱼᱟ ᱫᱟᱜ, ᱟᱨ ᱤᱱᱟᱹᱜ ᱜᱮ ᱤᱭᱟᱹᱜᱼᱟ᱾ ᱟᱨ ᱱᱚᱣᱟ ᱨᱮ ᱡᱟᱦᱟᱸ ᱞᱮᱠᱟᱭ ᱞᱟᱹᱭ ᱠᱟᱜ, ᱡᱮᱭᱥᱮ ᱡᱩᱫᱤ ᱟᱵᱚ ᱢᱚᱛᱞᱚᱵ ᱡᱟᱦᱟᱸ ᱟᱛᱳ ᱫᱮᱦᱟᱛ ᱠᱚᱨᱮ ᱵᱚᱱ ᱤᱭᱟᱹ ᱛᱟᱦᱮᱱᱟ, ᱥᱤᱸᱪᱟᱭ ᱛᱟᱦᱮᱱᱟ, ᱚᱱᱟ ᱨᱮᱫᱚ ᱟᱱᱞᱤᱢᱤᱴᱮᱰ ᱫᱟᱜ ᱚᱸᱰᱮ ᱵᱚᱱ ᱮᱢᱟᱜ ᱛᱟᱦᱮᱱᱟ, ᱡᱟᱦᱟᱸ ᱠᱟᱨᱚᱱ ᱛᱮ ᱚᱸᱰᱮ ᱩᱱᱤ ᱡᱟᱦᱟᱸ ᱛᱤᱱᱟᱹᱜ ᱞᱟᱹᱠᱛᱤ ᱵᱟᱹᱱᱩᱜ ᱛᱟᱭᱟ, ᱚᱱᱟ ᱠᱷᱚᱱ ᱵᱮᱥᱤ ᱫᱟᱜ ᱮ ᱦᱟᱛᱟᱣ ᱠᱮᱫ ᱜᱮ ᱚᱱᱟ ᱫᱟᱨᱮ, ᱟᱨ ᱚᱱᱟ ᱠᱷᱟᱹᱛᱤᱨ ᱛᱮ ᱡᱚ ᱦᱚᱸ ᱠᱚᱢ ᱡᱚᱜ ᱛᱟᱦᱮᱱᱟ, ᱟᱨ ᱥᱮ ᱟᱹᱰᱤ ᱡᱚᱞᱫᱤ ᱢᱤᱫ ᱵᱟᱨ ᱫᱚ ᱜᱚᱡ ᱦᱚᱸ ᱜᱚᱡᱚᱜ ᱛᱟᱦᱮᱱᱟ᱾ ᱢᱮᱱᱠᱷᱟᱱ ᱱᱩᱠᱩ ᱡᱟᱦᱟᱸ ᱰᱨᱤᱯ ᱥᱤᱥᱴᱮᱢ ᱛᱮᱠᱚ ᱤᱭᱟᱹ ᱠᱟᱫᱟ, ᱚᱱᱟ ᱨᱮᱫᱚ ᱞᱤᱢᱤᱴ ᱫᱟᱜ ᱡᱟᱦᱟᱸ ᱛᱤᱱᱟᱹᱜ ᱞᱟᱹᱠᱛᱤ ᱠᱟᱱᱟ ᱫᱟᱨᱮ, ᱤᱱᱟᱹ ᱦᱟᱛᱟᱣᱟᱭ, ᱟᱨ ᱵᱟᱹᱠᱤ ᱫᱚ ᱚᱱᱟ ᱫᱟᱜ ᱜᱮ ᱵᱟᱝ ᱠᱚ ᱮᱢᱟᱭᱟ᱾ ᱚᱱᱠᱟ ᱤᱭᱟᱹᱛᱮ ᱢᱚᱛᱞᱚᱵ ᱪᱟᱥ ᱦᱚᱸ ᱟᱹᱰᱤ ᱵᱮᱥ ᱦᱩᱭᱩᱜ ᱛᱟᱦᱮᱱᱟ᱾ ᱱᱤᱛᱚᱜ ᱟᱜᱽᱞᱟ ᱠᱩᱠᱞᱤ ᱵᱚᱱ ᱠᱩᱞᱤᱭᱮᱭᱟ ᱵᱚᱭᱦᱟ, ᱡᱮ ᱡᱮᱢᱚᱱ ᱡᱮ ᱱᱚᱣᱟ ᱜᱨᱟᱯᱴᱮᱰ ᱟᱨ ᱱᱚᱨᱢᱟᱞ ᱡᱟᱦᱟᱸ ᱵᱮᱸᱜᱟᱲ ᱫᱟᱨᱮ ᱥᱮ ᱜᱨᱟᱯᱴᱮᱰ ᱫᱟᱨᱮ ᱨᱮ ᱪᱮᱫ ᱚᱱᱛᱚᱨ ᱢᱮᱱᱟᱜᱼᱟ? ᱱᱚᱣᱟ ᱨᱮ ᱦᱟᱹᱱᱤ ᱟᱨ ᱯᱷᱟᱭᱫᱟ ᱨᱮ ᱞᱟᱹᱭ ᱛᱟᱵᱚᱱ ᱢᱮ᱾ ᱦᱳᱭ, ᱱᱚᱣᱟ ᱨᱮᱫᱚ ᱱᱚᱣᱟ ᱜᱮ ᱦᱩᱭᱩᱜᱼᱟ ᱡᱮ ᱜᱨᱟᱯᱴᱮᱰ ᱫᱚ ᱡᱟᱫᱟ ᱡᱚᱜᱼᱟ ᱟᱨ ᱱᱚᱨᱢᱟᱞ ᱫᱚ ᱠᱚᱢ ᱡᱚᱜᱼᱟ᱾ ᱡᱮᱢᱚᱱ ᱯᱤᱪᱷᱞᱮ ᱥᱟᱞ ᱞᱟᱜᱟᱣ ᱦᱩᱭ ᱞᱮᱱᱟ ᱱᱚᱱ ᱜᱨᱟᱯᱴᱮᱰ ᱱᱚᱨᱢᱟᱞ, ᱚᱱᱟᱨᱮ 4 ᱠᱷᱚᱱ 5 ᱠᱤᱞᱳ ᱡᱚ ᱞᱮᱱᱟ ᱢᱤᱫᱴᱮᱡ ᱫᱟᱨᱮ ᱨᱮ, ᱢᱮᱱᱠᱷᱟᱱ ᱱᱚᱣᱟ ᱜᱨᱟᱯᱴᱮᱰ ᱫᱚ ᱱᱤᱛᱚᱝ ᱱᱚᱨᱢᱟᱞ ᱫᱟᱨᱮ ᱠᱮ ᱢᱩᱠᱟᱵᱞᱮ ᱱᱩᱭ ᱫᱚ ᱟᱹᱰᱤ ᱜᱟᱱᱮ ᱡᱚᱜᱼᱟ, ᱢᱟᱱᱮ 10 ᱜᱩᱱᱟ᱾ ᱟᱪᱪᱷᱟ, ᱡᱩᱫᱤ ᱩᱱᱤ 5 ᱮ ᱡᱚᱜᱼᱟ ᱠᱷᱟᱱ ᱱᱩᱭ ᱫᱚ 15 ᱡᱚᱜᱼᱟ᱾ ᱦᱮᱸ, ᱱᱚᱣᱟ ᱜᱮ ᱯᱷᱟᱭᱫᱟ ᱢᱮᱱᱟᱜᱼᱟ᱾ ᱟᱪᱪᱷᱟ, ᱟᱹᱰᱤ ᱟᱹᱰᱤ ᱥᱟᱨᱦᱟᱣ, ᱟᱹᱰᱤ ᱵᱮᱥ ᱵᱮᱥ ᱡᱟᱱᱠᱟᱨᱤ ᱮᱢᱟᱜ ᱵᱚᱱᱟ᱾ ᱡᱟᱦᱟᱸ ᱟᱨᱦᱚᱸ ᱡᱩᱫᱤ ᱱᱩᱠᱩ ᱡᱟᱦᱟᱸ ᱞᱮᱠᱟ ᱠᱚ ᱪᱟᱥ ᱮᱫᱟ, ᱚᱱᱟ ᱵᱟᱵᱚᱫ ᱛᱮ ᱡᱟᱱᱠᱟᱨᱤ ᱦᱟᱛᱟᱣ ᱥᱟᱱᱟᱭᱮᱫ ᱯᱮᱭᱟ, ᱵᱟᱲᱟᱭ ᱥᱟᱱᱟᱭᱮᱫ ᱯᱮᱭᱟ ᱟᱨ ᱱᱩᱠᱩ ᱥᱟᱶᱛᱮ ᱡᱳᱜᱟᱡᱳᱜᱽ ᱥᱟᱱᱟᱭᱮᱫ ᱯᱮᱭᱟ, ᱛᱚ ᱥᱠᱨᱤᱱ ᱨᱮ ᱦᱟᱸᱜ ᱱᱩᱠᱩᱣᱟᱜ ᱱᱚᱢᱵᱚᱨ ᱤᱧ ᱥᱮᱭᱟᱨᱮᱫ ᱛᱟᱵᱚᱱᱟ ᱦᱟᱸᱜ, ᱟᱨ ᱰᱤᱥᱠᱨᱤᱯᱥᱚᱱ ᱨᱮ ᱱᱩᱠᱩᱣᱟᱜ ᱱᱚᱢᱵᱚᱨ ᱛᱟᱦᱮᱱᱟ᱾ ᱟᱨ ᱢᱮᱱ ᱫᱟᱲᱮᱭᱟᱜᱼᱟ ᱵᱚᱱ, ᱥᱟᱹᱨᱤᱜᱮ ᱦᱟᱦᱟᱲᱟ, ᱟᱹᱰᱤ ᱦᱟᱦᱟᱲᱟ ᱜᱤᱧ ᱵᱩᱡᱽ ᱠᱮᱫᱟ ᱱᱚᱰᱮ, ᱪᱮᱫᱟᱜ ᱥᱮ ᱯᱟᱹᱦᱤᱞ ᱵᱟᱨ ᱱᱚᱝᱠᱟ ᱫᱟᱨᱮᱧ ᱧᱮᱞ ᱠᱮᱫᱟ ᱢᱮᱫ ᱛᱮᱫᱚ, ᱡᱟᱦᱟᱸ ᱵᱷᱤᱰᱤᱭᱳ ᱠᱚᱨᱮ ᱢᱟᱧ ᱧᱮᱞ ᱵᱟᱲᱟ ᱟᱠᱟᱫ ᱛᱟᱦᱮᱱ ᱜᱮ, ᱢᱮᱫ ᱛᱮᱧ ᱧᱮᱞ ᱠᱮᱫᱟ ᱡᱟᱦᱟᱸ ᱡᱮ ᱵᱮᱸᱜᱟᱲ ᱫᱟᱨᱮ ᱢᱤᱫᱴᱮᱱ ᱵᱚᱱ ᱢᱮᱱ ᱫᱟᱲᱮᱭᱟᱜᱼᱟ, ᱵᱮᱸᱜᱟᱲ ᱫᱟᱨᱮ 5-6 ᱯᱷᱤᱴ ᱡᱚᱜᱼᱟ ᱟᱨ 5-6 ᱯᱷᱤᱴ ᱫᱟᱨᱮᱜᱼᱟ, ᱟᱨ ᱚᱱᱟ ᱠᱷᱚᱱᱟᱜ ᱢᱤᱫᱴᱮᱱ ᱵᱮᱸᱜᱟᱲ ᱫᱟᱨᱮ ᱠᱷᱚᱱᱟᱜ 40 ᱠᱷᱚᱱ 45 ᱠᱤᱞᱳ ᱡᱚᱜᱼᱟ᱾ ᱛᱚ ᱢᱩᱪᱟᱹᱫ ᱨᱮ ᱟᱹᱰᱤ ᱟᱹᱰᱤ ᱥᱟᱨᱦᱟᱣ ᱵᱚᱭᱦᱟ, ᱟᱹᱰᱤ ᱵᱮᱥ ᱡᱮ ᱫᱟᱢᱟᱱ ᱠᱟᱛᱷᱟᱢ ᱞᱟᱹᱭ ᱥᱚᱫᱚᱨᱟᱫ ᱵᱚᱱᱟ᱾ ᱟᱨᱦᱚᱸ ᱡᱩᱫᱤ ᱡᱟᱦᱟᱸᱭ ᱠᱚᱧ ᱞᱟᱹᱭᱟᱫ ᱯᱮᱭᱟ, ᱡᱩᱫᱤ ᱡᱳᱜᱟᱡᱳᱜᱽ ᱥᱟᱱᱟᱭᱮᱫ ᱯᱮᱭᱟ ᱱᱩᱠᱩ ᱥᱟᱛᱮ, ᱛᱚ ᱱᱚᱢᱵᱚᱨ ᱨᱮ ᱠᱚᱞ ᱠᱟᱛᱮ ᱱᱩᱠᱩ ᱥᱟᱛᱮ ᱯᱮ ᱡᱳᱜᱟᱡᱳᱜᱽ ᱫᱟᱲᱮᱭᱟᱜᱼᱟ᱾ ᱟᱨᱦᱚᱸ ᱡᱩᱫᱤ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ, ᱢᱳᱴᱤᱵᱷᱮᱥᱚᱱ ᱵᱷᱤᱰᱤᱭᱳ ᱧᱮᱞ ᱥᱟᱱᱟᱭᱮᱫ ᱯᱮᱭᱟ, ᱛᱚ ᱱᱚᱣᱟ ᱟᱵᱚᱣᱟᱜ ᱪᱮᱱᱮᱞ ᱦᱟᱸᱥᱫᱟ ᱞᱟᱭᱤᱯᱷ ᱥᱟᱵᱥᱠᱨᱟᱭᱤᱵ ᱛᱟᱵᱚᱱ ᱯᱮ, ᱟᱨ ᱵᱷᱤᱰᱤᱭᱳ ᱡᱟᱦᱟᱸ ᱛᱤᱱᱟᱹᱜ ᱯᱮ, ᱡᱩᱫᱤ ᱵᱷᱤᱰᱤᱭᱳ ᱯᱮ ᱠᱩᱥᱤᱭᱟᱜ ᱛᱟᱵᱚᱱᱟ, ᱛᱚ ᱥᱮᱭᱟᱨ ᱛᱟᱵᱚᱱ ᱯᱮ, ᱪᱮᱫᱟᱜ ᱥᱮ ᱟᱹᱰᱤ ᱢᱳᱴᱤᱵᱷᱮᱥᱚᱱᱟᱞ ᱵᱷᱤᱰᱤᱭᱳ ᱠᱟᱱᱟ᱾ ᱱᱚᱝᱠᱟ ᱢᱤᱫ ᱵᱟᱨ ᱜᱮ ᱧᱮᱞ ᱧᱟᱢᱚᱜ ᱛᱟᱦᱮᱱᱟ, ᱡᱟᱦᱟᱸ ᱵᱚᱱ ᱢᱮᱱ ᱫᱟᱲᱮᱭᱟᱜᱼᱟ ᱥᱟᱱᱛᱟᱞ ᱵᱚᱭᱦᱟ ᱠᱚ, ᱡᱟᱦᱟᱸ ᱫᱚ ᱟᱹᱰᱤ ᱢᱟᱨᱟᱝ ᱪᱷᱮᱛᱨᱚ ᱨᱮᱠᱚ ᱪᱟᱥ ᱠᱟᱫᱟ, ᱡᱟᱦᱟᱸ ᱵᱚᱱ, ᱱᱚᱝᱠᱟ ᱱᱚᱨᱢᱟᱞ ᱪᱟᱥ ᱫᱚ ᱵᱟᱝ ᱠᱟᱱᱟ, ᱡᱟᱦᱟᱸ ᱟᱫᱷᱩᱱᱤᱠ ᱛᱟᱹᱨᱤᱠᱟ ᱛᱮ ᱪᱟᱥ ᱠᱟᱛᱮ ᱠᱚᱢ, ᱢᱚᱛᱞᱚᱵ ᱠᱟᱹᱴᱤᱡ ᱡᱟᱭᱜᱟ ᱨᱮᱜᱮ ᱟᱹᱰᱤ ᱟᱹᱰᱤ ᱡᱟᱹᱥᱛᱤ ᱠᱚ ᱟᱨᱡᱟᱣᱮᱫ ᱠᱟᱱᱟ᱾ ᱛᱚ ᱱᱚᱣᱟ ᱫᱚ ᱟᱹᱰᱤ ᱵᱮᱥ ᱠᱟᱛᱷᱟ ᱠᱟᱱᱟ ᱟᱨ ᱟᱹᱰᱤ ᱱᱟᱯᱟᱭ᱾ ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮᱧ ᱢᱩᱪᱟᱹᱫ ᱠᱟᱱ ᱛᱟᱵᱚᱱᱟ᱾ ᱢᱟ ᱥᱟᱱᱟᱢ ᱠᱚ ᱢᱩᱪᱟᱹᱫ ᱡᱚᱦᱟᱨ᱾ ᱜᱟᱛᱮ ᱠᱚᱧ ᱞᱟᱹᱭ ᱟᱯᱮ ᱡᱮ ᱪᱟᱥ ᱠᱟᱛᱮ ᱦᱚᱸ ᱠᱟᱨᱳᱲ ᱴᱟᱠᱟ ᱨᱮᱱᱟᱜ ᱠᱟᱢᱟᱣ ᱦᱩᱭ ᱫᱟᱲᱮᱭᱟᱜᱼᱟ, ᱪᱮᱫᱟᱜ ᱥᱮ ᱩᱱᱠᱩ ᱠᱚ ᱞᱟᱹᱭᱮᱫ ᱛᱟᱦᱮᱱᱟ ᱡᱮ ᱯᱟᱨ ᱮᱠᱚᱲ ᱩᱱᱠᱩᱣᱟᱜ 36 ᱴᱚᱱ ᱦᱩᱭᱩᱜ ᱠᱟᱱ ᱛᱟᱠᱚᱣᱟ, ᱭᱟᱱᱤ ᱵᱚᱱ ᱢᱮᱱ ᱫᱟᱲᱮᱭᱟᱜᱼᱟ 36,000 ᱠᱤᱞᱳᱜᱨᱟᱢ᱾ ᱡᱩᱫᱤ ᱵᱤᱞᱟᱹᱛᱤ ᱨᱮᱴ ᱢᱤᱱᱤᱢᱟᱢ 30 ᱴᱟᱠᱟ ᱠᱤᱞᱳ ᱦᱤᱥᱟᱹᱵ ᱛᱮᱦᱚᱸ ᱠᱚ ᱧᱟᱢᱮᱫ ᱠᱟᱱᱟ, ᱛᱚ 10,80,000 ᱦᱩᱭᱩᱜ ᱠᱟᱱᱟ 1 ᱮᱠᱚᱲ ᱨᱮ, ᱟᱨ ᱚᱸᱰᱮ 2 ᱮᱠᱚᱲ ᱨᱮ ᱵᱤᱞᱟᱹᱛᱤ ᱠᱚ ᱪᱟᱥ ᱠᱟᱫ ᱛᱟᱦᱮᱱᱟ, ᱭᱟᱱᱤ ᱵᱚᱱ ᱢᱮᱱ ᱫᱟᱲᱮᱭᱟᱜᱼᱟ ᱞᱟᱜᱽᱵᱷᱟᱜᱽ 22 ᱞᱟᱠᱷ᱾ ᱟᱨᱦᱚᱸ ᱵᱮᱸᱜᱟᱲ ᱟᱨ ᱵᱤᱞᱟᱹᱛᱤ ᱢᱟ ᱢᱮᱱᱟᱜ ᱜᱮ᱾ ᱟᱨ ᱜᱟᱛᱮ ᱠᱚᱧ ᱞᱟᱹᱭ ᱟᱯᱮ ᱡᱮ ᱢᱤᱫ ᱫᱚᱢ ᱰᱨᱤᱯ ᱤᱨᱤᱜᱮᱥᱚᱱ ᱥᱮᱴ ᱨᱮ ᱟᱢ ᱵᱟᱨ ᱫᱚᱢᱮᱢ ᱠᱷᱮᱛᱤ ᱫᱟᱲᱮᱭᱟᱜᱼᱟ, ᱭᱟᱱᱤ ᱱᱤᱭᱟᱹ ᱫᱚᱢ ᱟᱜᱟᱨ ᱵᱤᱞᱟᱹᱛᱤᱢ ᱪᱟᱥ ᱠᱟᱫᱟ ᱛᱚ ᱟᱜᱽᱞᱟ ᱫᱚᱢ ᱮᱴᱟᱜ ᱯᱷᱚᱥᱚᱞ ᱦᱚᱸ ᱡᱮᱥᱮ ᱠᱷᱤᱨᱟ ᱮᱢᱟᱱ ᱯᱷᱚᱥᱚᱞᱮᱢ ᱠᱷᱮᱛᱤ ᱫᱟᱲᱮᱭᱟᱜᱼᱟ᱾ ᱛᱚ ᱦᱤᱥᱟᱹᱵ ᱯᱮ ᱞᱟᱜᱟᱣ ᱫᱟᱲᱮᱭᱟᱜᱼᱟ ᱜᱟᱛᱮ ᱠᱚ, ᱟᱥᱟᱱᱤ ᱛᱮ ᱥᱮᱧᱪᱩᱨᱤ ᱯᱟᱨᱚᱢᱚᱜ ᱠᱟᱱᱟ ᱢᱤᱫ ᱵᱚᱪᱷᱚᱨ ᱨᱮ᱾ ᱢᱮᱱ ᱫᱟᱲᱮᱭᱟᱜᱼᱟ ᱵᱚᱱ ᱥᱩᱢᱩᱝ 4-5 ᱮᱠᱚᱲ ᱡᱟᱭᱜᱟ ᱨᱮ᱾